ᱯᱩᱨᱱᱤᱢᱟ ᱥᱚᱨᱮᱱ ᱵᱮᱥᱨᱟ ᱯᱷᱮᱥᱵᱩᱠ ᱯᱮᱡᱽ ᱨᱮ ᱱᱟᱦᱟᱜ ᱡᱟᱶᱟᱭ ᱜᱚᱢᱠᱮ ᱥᱯᱮᱥᱟᱞ ᱞᱟᱧᱪ ᱛᱷᱟᱹᱞᱤ ᱨᱮᱭᱟᱜ ᱱᱟᱦᱟᱜ ᱱᱚᱣᱟ ᱯᱳᱥᱴ ᱵᱚᱱ ᱧᱮᱞ ᱫᱟᱲᱮᱭᱟᱜᱼᱟ᱾ ᱱᱚᱣᱟ ᱨᱮ ᱪᱮᱫ ᱠᱚ ᱠᱚᱢᱮᱱᱴ ᱠᱟᱜᱼᱟ? ᱟᱯᱮᱭᱟᱜ ᱞᱟᱡᱟᱣ ᱢᱮᱱᱟᱜ ᱛᱟᱯᱮᱭᱟ? ᱛᱟᱹᱨᱩᱱ ᱢᱩᱨᱢᱩᱭ ᱠᱚᱢᱮᱱᱴ ᱞᱮᱫ ᱛᱟᱦᱮᱱᱟ᱾ ᱫᱤᱯᱟᱞᱤᱠᱟ ᱢᱟᱹᱡᱷᱤ ᱠᱚᱢᱮᱱᱴ ᱠᱟᱜᱼᱟ, ᱥᱟᱱᱛᱟᱞᱤ ᱢᱮ ᱡᱟᱶᱟᱭ ᱥᱚᱥᱴᱤ ᱱᱟᱦᱤ ᱦᱳᱛᱟ᱾ ᱨᱤᱞᱟᱹᱢᱟᱞᱟ ᱢᱩᱨᱢᱩ ᱫᱤᱫᱤ ᱠᱚᱢᱮᱱᱴ ᱠᱟᱜᱼᱟᱭ, ᱫᱤᱠᱩ ᱦᱚᱯᱚᱱ ᱯᱮ ᱵᱮᱱᱟᱜ ᱞᱟᱹᱜᱤᱫ ᱥᱮ ᱪᱮᱫ? ᱵᱟᱦᱨᱮ ᱥᱟᱱᱛᱟᱲ ᱠᱟᱹᱦᱩ ᱦᱩᱭ ᱠᱟᱛᱮ ᱢᱟᱨᱟᱜ ᱫᱚ ᱟᱞᱚᱢ ᱥᱟᱡᱟᱜᱼᱟ, ᱵᱤᱯᱚᱫ ᱫᱚ ᱟᱢᱟᱜ ᱜᱮ᱾ ᱛᱟᱦᱞᱮ ᱵᱮᱥᱨᱟ ᱥᱚᱨᱮᱱ ᱴᱟᱭᱴᱚᱞ ᱠᱚᱫᱚ ᱜᱟᱰᱟ ᱫᱟᱜ ᱨᱮ ᱵᱚᱦᱮᱞ ᱯᱮ᱾ ᱵᱷᱟᱨᱚᱛᱤ ᱦᱟᱸᱥᱫᱟ ᱫᱤᱫᱤ ᱠᱚᱢᱮᱱᱴ ᱞᱮᱫ ᱛᱟᱦᱮᱱᱟᱭ, ᱱᱚᱣᱟ ᱫᱚ ᱥᱟᱱᱛᱟᱲ ᱥᱚᱢᱟᱡᱽ ᱨᱮᱭᱟᱜ ᱟᱹᱨᱤᱪᱟᱹᱞᱤ ᱫᱚ ᱵᱟᱝ ᱠᱟᱱᱟ᱾ ᱥᱳᱥᱟᱞ ᱢᱤᱰᱤᱭᱟ ᱨᱮ ᱠᱤᱥᱟᱹᱬ ᱥᱟᱱᱛᱟᱲ ᱫᱮᱠᱷᱟᱣ ᱨᱮᱭᱟᱜ ᱫᱚ ᱪᱮᱫᱟᱜ ᱢᱮᱱᱟᱜᱼᱟ? ᱡᱚᱦᱟᱨ ᱜᱮ, ᱛᱮᱦᱮᱧᱟᱜ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱯᱩᱨᱱᱤᱢᱟ ᱥᱚᱨᱮᱱ ᱵᱮᱥᱨᱟ ᱧᱩᱛᱩᱢ ᱟᱛᱮ ᱡᱟᱦᱟᱱᱟᱜ ᱯᱷᱮᱥᱵᱩᱠ ᱯᱮᱡᱽ ᱢᱮᱱᱟᱜ ᱟᱠᱟᱫᱼᱟ, ᱚᱸᱰᱮ ᱱᱟᱦᱟᱜ ᱵᱚᱱ ᱧᱮᱞ ᱟᱠᱟᱫ ᱜᱮᱭᱟ ᱡᱮ ᱚᱠᱟ ᱞᱮᱠᱟ ᱪᱷᱚᱵᱤ ᱠᱚ ᱱᱟᱦᱟᱜ ᱠᱚ ᱯᱳᱥᱴ ᱠᱟᱜᱼᱟ ᱠᱤᱱ᱾ ᱛᱚ ᱚᱱᱟ ᱯᱳᱥᱴ ᱧᱮᱞ ᱠᱟᱛᱮ ᱤᱧᱟᱹᱜ ᱦᱚᱸ ᱟᱪᱠᱟᱛᱮ ᱢᱚᱱ ᱢᱟᱱᱮ ᱠᱷᱟᱴᱚ ᱧᱚᱜ ᱮᱱᱟ᱾ ᱤᱱᱟᱹ ᱞᱟᱹᱜᱤᱫ ᱜᱮ ᱡᱮ 35 ᱠᱷᱚᱱᱟᱜ 40 ᱦᱟᱡᱟᱨ ᱜᱟᱱ ᱩᱱᱠᱤᱱ ᱨᱮᱱ ᱱᱟᱦᱟᱜ ᱯᱷᱚᱞᱳᱣᱟᱨ ᱢᱮᱱᱟᱜ ᱟᱠᱟᱫ ᱠᱚᱣᱟ, ᱟᱨ ᱤᱱᱟᱹᱜ ᱜᱟᱱ ᱯᱷᱚᱞᱳᱣᱟᱨ ᱛᱟᱦᱮᱸ ᱠᱟᱛᱮ ᱨᱮᱦᱚᱸ ᱩᱱᱠᱤᱱ ᱱᱟᱦᱟᱜ ᱱᱤᱝᱠᱟᱱ ᱠᱟᱹᱢᱤ ᱠᱤᱱ ᱠᱚᱨᱟᱣᱮᱫ ᱠᱟᱱᱟ, ᱡᱟᱦᱟᱸ ᱫᱚ ᱥᱟᱱᱛᱟᱲᱟᱜ ᱥᱟᱶᱛᱟ ᱨᱮ ᱟᱹᱰᱤᱜᱟᱱ ᱤᱯᱷᱮᱠᱴ ᱮ ᱯᱟᱲᱟᱜ ᱠᱟᱱᱟ᱾ ᱪᱤᱠᱟᱛᱮ? ᱪᱮᱫᱟᱜ ᱥᱮ ᱱᱤᱛᱚᱜ ᱫᱚ ᱱᱟᱦᱟᱜ ᱫᱤᱱ ᱫᱩᱱᱤᱭᱟᱹ ᱠᱟᱱᱟ, ᱡᱟᱦᱟᱸ ᱨᱮᱫᱚ ᱟᱵᱚ ᱚᱠᱟ ᱞᱮᱠᱟ ᱵᱚᱱ ᱠᱚᱨᱟᱣᱮᱫ ᱠᱟᱱᱟ, ᱚᱱᱠᱟ ᱜᱮ ᱱᱟᱦᱟᱜ ᱚᱠᱚᱭ ᱪᱚᱝ ᱚᱠᱚᱭ ᱟᱵᱚ ᱠᱚ ᱠᱚᱯᱤᱭᱮᱫ ᱵᱚᱱᱟ᱾ ᱛᱚ ᱛᱤᱦᱤᱧ ᱡᱩᱫᱤ ᱟᱵᱚ ᱠᱚ ᱥᱮ ᱡᱟᱦᱟᱸᱭ ᱧᱮᱞᱛᱮ ᱵᱚᱱ ᱢᱳᱴᱤᱵᱷᱮᱥᱚᱱᱚᱜ ᱠᱟᱱᱟ ᱟᱨ ᱡᱟᱦᱟᱸᱭ ᱠᱚᱣᱟᱜ ᱠᱟᱛᱷᱟ ᱵᱚᱱ ᱢᱚᱱᱮᱭᱮᱫ ᱠᱟᱱᱟ, ᱪᱮᱫᱟᱜ ᱥᱮ ᱩᱱᱤ ᱨᱮᱱ ᱤᱱᱟᱹᱜ ᱜᱟᱱ ᱯᱷᱚᱞᱳᱣᱟᱨ ᱢᱮᱱᱟᱜ ᱠᱚᱣᱟ, ᱤᱭᱩᱴᱩᱵᱽ ᱨᱮᱦᱚᱸ ᱟᱹᱰᱤ ᱜᱟᱱ ᱯᱷᱚᱞᱳᱣᱟᱨ ᱢᱮᱱᱟᱜ ᱠᱚᱣᱟ, ᱟᱨ ᱠᱚ ᱧᱮᱞᱮᱫ ᱠᱤᱱᱟ ᱟᱨ ᱠᱚ ᱠᱩᱥᱤᱭᱟᱠᱤᱱ ᱠᱟᱱᱟ᱾ ᱛᱚ ᱚᱱᱠᱟᱱ ᱠᱚ ᱦᱚᱲ ᱡᱩᱫᱤ ᱱᱚᱝᱠᱟᱱ ᱠᱤᱪᱷᱩ ᱠᱚ ᱠᱚᱨᱟᱣᱟ ᱥᱮ, ᱛᱟᱦᱚᱞᱮ ᱤᱧ ᱟᱢ ᱞᱮᱠᱟᱱ ᱦᱚᱲ ᱵᱚᱱ ᱢᱮᱱᱟ ᱡᱮ ᱩᱱᱠᱤᱱ ᱢᱟ ᱟᱹᱰᱤ ᱢᱚᱰᱟᱨᱱ ᱞᱟᱭᱤᱯᱷ ᱠᱤᱱ ᱠᱷᱟᱸᱰᱟᱣᱮᱫ ᱠᱟᱱᱟ ᱟᱨ ᱩᱱᱠᱤᱱ ᱤᱱᱟᱹᱜ ᱠᱤᱱ ᱱᱚᱝᱠᱟᱱ ᱠᱤᱱ ᱠᱚᱨᱟᱣᱮᱫ ᱠᱟᱱᱟ, ᱛᱚ ᱟᱵᱚ ᱪᱮᱫᱟᱜ ᱩᱱᱠᱤᱱ ᱞᱮᱠᱟ ᱫᱚ ᱵᱟᱵᱚᱱ ᱠᱚᱨᱟᱣᱟ? ᱛᱟᱦᱚᱞᱮ ᱛᱮᱦᱮᱧ ᱩᱱᱠᱤᱱ ᱱᱟᱦᱟᱜ ᱡᱟᱦᱟᱸ ᱫᱤᱠᱩᱣᱟᱜ ᱨᱤᱛᱤ ᱨᱤᱛᱤ ᱱᱮᱣᱟᱡᱽ ᱞᱮᱠᱟᱛᱮ ᱡᱟᱢᱟᱭ ᱥᱚᱥᱴᱤ ᱨᱮᱠᱤᱱ ᱪᱟᱞᱟᱣ ᱠᱟᱱᱟ, ᱚᱸᱰᱮ ᱱᱟᱦᱟᱜ ᱫᱟᱠᱟ ᱡᱚᱢ ᱠᱚᱨᱮᱱᱟᱜ ᱥᱮ ᱡᱚᱢ ᱧᱩ ᱠᱚᱨᱮᱱᱟᱜ ᱯᱷᱳᱴᱳ ᱠᱤᱱ ᱟᱯᱞᱳᱰᱮᱫ ᱠᱟᱱᱟ᱾ ᱟᱫᱚ ᱱᱤᱛ ᱫᱚ ᱱᱟᱦᱟᱜ ᱫᱤᱱ ᱫᱩᱱᱤᱭᱟᱹ ᱠᱟᱱᱟ, ᱱᱤᱛᱚᱝ ᱫᱚ ᱱᱤᱛ ᱠᱟᱛᱮᱫ ᱨᱮᱱ ᱠᱚᱲᱟ ᱠᱩᱲᱤ ᱫᱚ ᱚᱵᱚᱥᱥᱳᱭ ᱚᱱᱠᱟ ᱜᱮᱠᱚ ᱠᱟᱹᱢᱤᱭᱟ᱾ ᱟᱫᱚ ᱠᱚ ᱢᱮᱱᱟ, ᱵᱟᱝ, ᱟᱞᱮᱨᱮᱱ ᱠᱷᱚᱱ ᱞᱟᱹᱴᱩ ᱠᱚ ᱡᱟᱦᱟᱸᱭ ᱠᱚ ᱢᱮᱱᱟᱜ ᱠᱚ, ᱦᱚᱸᱜᱼᱚᱭ ᱱᱟᱦᱟᱜ ᱵᱷᱤᱰᱤᱭᱳ ᱠᱚ ᱧᱮᱞ ᱯᱮ, ᱪᱷᱚᱵᱤ ᱠᱚ ᱧᱮᱞ ᱯᱮ, ᱩᱱᱠᱩ ᱪᱚᱠᱚ ᱱᱮᱝᱠᱟᱣ ᱟᱠᱟᱫ, ᱟᱞᱮ ᱫᱚ ᱪᱮᱫᱟᱜ ᱵᱟᱞᱮ ᱚᱱᱠᱟᱭᱟ? ᱛᱚ ᱦᱚᱸᱜᱼᱚ ᱱᱚᱣᱟ ᱱᱟᱦᱟᱜ ᱟᱹᱰᱤ ᱵᱟᱹᱲᱤᱡ ᱤᱧ ᱵᱩᱡᱽ ᱠᱮᱫᱟ᱾ ᱛᱮᱦᱮᱧᱟᱜ ᱵᱷᱤᱰᱤᱭᱳ ᱫᱚ ᱟᱹᱰᱤ ᱥᱚᱨᱴ ᱜᱮ ᱱᱟᱦᱟᱜ ᱤᱧ ᱠᱚᱨᱟᱣᱮᱫ ᱠᱟᱱᱟ, ᱨᱳᱥᱴ ᱞᱟᱹᱜᱤᱫ ᱫᱚ ᱵᱟᱹᱧ ᱟᱹᱜᱩ ᱟᱠᱟᱫᱼᱟ ᱛᱮᱦᱮᱧᱟᱜ ᱵᱷᱤᱰᱤᱭᱳ, ᱥᱮ ᱡᱟᱦᱟᱸᱭ ᱵᱟᱹᱲᱤᱡ ᱞᱮᱠᱷᱟᱭ ᱞᱟᱹᱜᱤᱫ᱾ ᱟᱨ ᱤᱧᱟᱹᱜ ᱢᱚᱱᱮᱭᱮᱱᱟ ᱡᱮ ᱱᱚᱣᱟ ᱡᱤᱱᱤᱥ ᱱᱤᱝᱠᱟ ᱠᱟᱱᱟ, ᱟᱹᱰᱤ ᱠᱷᱟᱨᱟᱯ ᱤᱧ ᱵᱩᱡᱽ ᱠᱮᱫᱟ ᱯᱟᱨᱥᱚᱱᱟᱞᱤ᱾ ᱤᱧᱟᱹᱜ ᱚᱯᱤᱱᱤᱭᱚᱱ ᱜᱤᱧ ᱮᱢ ᱠᱮᱫᱟᱹᱧ᱾ ᱟᱨ ᱵᱟᱯᱮ ᱯᱟᱹᱛᱭᱟᱹᱜ ᱠᱟᱱ ᱠᱷᱟᱱ ᱟᱯᱮ ᱦᱚᱸ ᱪᱟᱞᱟᱣ ᱠᱟᱛᱮ ᱩᱱᱠᱤᱱᱟᱜ ᱯᱷᱮᱥᱵᱩᱠ ᱨᱮ ᱟᱨ ᱤᱭᱩᱴᱩᱵᱽ ᱨᱮᱦᱚᱸ ᱪᱟᱞᱟᱣ ᱠᱟᱛᱮ ᱵᱷᱤᱰᱤᱭᱳ ᱠᱚ ᱟᱹᱜᱩ ᱟᱠᱟᱫᱼᱟ ᱠᱤᱱ, ᱪᱷᱚᱵᱤ ᱠᱤᱱ ᱟᱯᱞᱳᱰ ᱟᱠᱟᱫᱼᱟ᱾ ᱧᱮᱞ ᱯᱮ, ᱟᱯᱮ ᱦᱚᱸ ᱥᱟᱹᱨᱤᱜᱮ ᱥᱟᱹᱨᱤ ᱥᱟᱱᱛᱟᱲ ᱯᱮ ᱛᱟᱦᱮᱸ ᱞᱮᱱᱠᱷᱟᱱ ᱟᱯᱮᱭᱟᱜ ᱦᱚᱸ ᱢᱟᱱᱮ ᱫᱤᱢᱟᱜᱽ ᱠᱚ ᱵᱚᱦᱚᱜ ᱠᱚᱫᱚ ᱞᱚᱞᱚᱜ ᱜᱮᱭᱟ᱾ ᱟᱨ ᱯᱮ ᱢᱮᱱ ᱛᱟᱵᱚᱱᱟ ᱡᱮ ᱩᱱᱠᱩ ᱫᱚ ᱤᱱᱯᱷᱞᱩᱭᱮᱱᱥᱟᱨ ᱠᱟᱱᱟ ᱠᱚ, ᱤᱱᱯᱷᱞᱩᱭᱮᱱᱥᱟᱨ ᱦᱚᱲ ᱜᱮ ᱡᱩᱫᱤ ᱱᱚᱝᱠᱟ ᱠᱚ ᱠᱚᱨᱟᱣᱟ, ᱛᱟᱦᱚᱞᱮ ᱟᱢ ᱟᱫᱢᱤ ᱫᱚ ᱪᱮᱫ ᱠᱚ ᱪᱮᱠᱟᱭᱟ? ᱩᱱᱠᱩ ᱫᱚ ᱩᱱᱠᱩ ᱧᱮᱞ ᱛᱮᱠᱚ ᱢᱳᱴᱤᱵᱷᱮᱴᱚᱜ ᱠᱟᱱᱟ ᱥᱮ, ᱟᱫᱚ ᱠᱚ ᱢᱮᱱᱟ, "ᱦᱟᱭ ᱨᱮ, ᱩᱱᱠᱩ ᱠᱚ ᱚᱱᱠᱟ ᱫᱟᱲᱮᱭᱟᱜ ᱠᱟᱱᱟ, ᱟᱞᱮ ᱪᱮᱫᱟᱜ ᱵᱟᱞᱮ ᱫᱟᱲᱮᱭᱟᱜᱼᱟ? ᱩᱱᱠᱩ ᱠᱚᱨᱟᱣ ᱠᱟᱛᱮ ᱳᱯᱮᱱᱞᱤ ᱥᱳᱥᱟᱞ ᱢᱤᱰᱤᱭᱟ ᱨᱮᱠᱚ ᱟᱯᱞᱳᱰᱮᱫ ᱠᱟᱱᱟ, ᱟᱞᱮ ᱪᱮᱫᱟᱜ ᱵᱟᱞᱮ ᱟᱯᱞᱳᱰᱟ? ᱟᱞᱮ ᱪᱮᱫᱟᱜ ᱵᱟᱞᱮ ᱱᱤᱝᱠᱟ ᱞᱮ ᱠᱚᱨᱟᱣᱟ?" ᱛᱚ ᱚᱱᱠᱟ ᱱᱟᱦᱟᱜ ᱟᱹᱰᱤ ᱵᱟᱹᱲᱤᱡ ᱵᱤᱪᱟᱹᱨ, ᱩᱱᱠᱩᱣᱟᱜ ᱡᱟᱦᱟᱸ ᱵᱤᱪᱟᱹᱨ ᱵᱷᱟᱵᱽᱱᱟ ᱠᱚ ᱢᱮᱱᱟᱜ ᱟᱠᱟᱫ ᱟᱨ ᱠᱚ ᱠᱚᱨᱟᱣᱮᱫ ᱠᱟᱱᱟ ᱚᱱᱟᱜᱮ᱾ ᱟᱨ ᱠᱚᱨᱟᱣ ᱯᱮ, ᱩᱠᱩ ᱪᱩᱠᱩ ᱨᱮ ᱠᱚᱨᱟᱣ ᱯᱮ ᱥᱮ, ᱟᱯᱮ ᱢᱚᱰᱟᱨᱱ ᱞᱟᱭᱤᱯᱷ ᱯᱮ ᱠᱷᱟᱸᱰᱟᱣ ᱮᱫᱟ, ᱴᱷᱤᱠ ᱜᱮᱭᱟ, ᱛᱚ ᱪᱮᱫᱟᱜ ᱥᱳᱥᱟᱞ ᱢᱤᱰᱤᱭᱟ ᱨᱮᱯᱮ ᱩᱫᱩᱜᱟ? ᱦᱟᱭᱤᱰᱞᱤ ᱫᱚᱦᱚ ᱠᱟᱜ ᱯᱮ, ᱱᱚᱣᱟ ᱯᱮ ᱠᱚᱨᱟᱣᱮᱫ ᱠᱟᱱ ᱨᱮᱦᱚᱸ ᱦᱟᱭᱤᱰᱞᱤ ᱫᱚᱦᱚ ᱠᱟᱜ ᱯᱮ, ᱥᱚᱢᱟᱡᱽ ᱨᱮ ᱡᱟᱛᱮ ᱱᱚᱝᱠᱟ ᱤᱯᱷᱮᱠᱴ ᱵᱟᱝ ᱯᱟᱲᱟᱜ ᱟᱯᱮ ᱠᱚ ᱠᱷᱟᱹᱛᱤᱨ ᱛᱮ, ᱥᱚᱢᱟᱡᱽ ᱨᱮᱱ ᱠᱚᱲᱟ ᱠᱩᱲᱤ ᱠᱚ ᱡᱟᱛᱮ ᱵᱟᱠᱚ ᱵᱚᱫᱚᱞᱚᱜ ᱟᱯᱮ ᱞᱟᱹᱜᱤᱫ ᱛᱮ, ᱵᱟᱝᱠᱷᱟᱱ ᱩᱱᱠᱩ ᱠᱚ ᱢᱚᱱᱮᱭᱟ ᱟᱵᱚᱣᱟᱜ ᱥᱟᱶᱛᱟ ᱥᱚᱢᱟᱡᱽ ᱨᱮᱫᱚ ᱱᱚᱝᱠᱟ ᱦᱚᱸ ᱡᱤᱱᱤᱥ ᱢᱮᱱᱟᱜᱼᱟ ᱯᱟᱞᱮᱱ᱾ ᱛᱚ ᱚᱱᱟᱜᱮ ᱱᱮᱦᱚᱨ ᱟᱨ ᱨᱤᱠᱩᱭᱮᱥᱴ ᱛᱟᱦᱮᱱ ᱠᱟᱱᱟ᱾ I hope ᱟᱵᱮᱱ ᱦᱚᱸ ᱡᱩᱫᱤ ᱱᱚᱣᱟ ᱵᱷᱤᱰᱤᱭᱳ ᱵᱮᱱ ᱧᱮᱞᱟ, ᱯᱩᱡᱟ ᱥᱚᱨᱮᱱ ᱚᱯᱷᱤᱥᱤᱭᱟᱞ ᱯᱮᱡᱽ ᱨᱮᱱ ᱟᱨ ᱤᱭᱩᱴᱩᱵᱽ ᱨᱮᱱ ᱳᱱᱟᱨ, ᱟᱵᱮᱱ ᱡᱩᱫᱤ ᱱᱚᱣᱟ ᱵᱷᱤᱰᱤᱭᱳ ᱵᱮᱱ ᱧᱮᱞᱟ, ᱛᱚ ᱟᱵᱮᱱ ᱤᱠᱟᱹ ᱠᱷᱚᱡᱚᱜ ᱵᱮᱱ ᱱᱮᱠᱥᱴ ᱵᱷᱤᱰᱤᱭᱳ ᱛᱟᱞᱟᱛᱮ ᱡᱮ ᱥᱟᱹᱨᱤᱜᱮ ᱱᱚᱝᱠᱟᱱ ᱠᱤᱪᱷᱩ ᱠᱚᱨᱟᱣ ᱫᱚ ᱵᱟᱝ ᱴᱷᱤᱠᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱛᱟᱵᱚᱱᱟ᱾ I hope ᱛᱮᱦᱮᱧᱟᱜ ᱵᱷᱤᱰᱤᱭᱳ ᱟᱯᱮ ᱯᱮ ᱠᱩᱥᱤᱭᱟᱫᱟ᱾ ᱠᱩᱥᱤᱭᱟᱜ ᱠᱷᱟᱡ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱛᱮᱦᱮᱧᱟᱜ ᱵᱷᱤᱰᱤᱭᱳ ᱨᱮᱫᱚ ᱱᱚᱰᱮ ᱜᱮ ᱵᱤᱫᱟᱹᱭ ᱤᱧ ᱦᱟᱛᱟᱣ ᱛᱟᱵᱚᱱᱟ᱾ ᱢᱟ ᱛᱚᱵᱮ ᱮᱱᱠᱷᱟᱱ ᱢᱩᱪᱟᱹᱫ ᱨᱮ ᱡᱚᱦᱟᱨ᱾